ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱟᱯᱮ ᱴᱷᱮᱱ ᱟᱹᱰᱤ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ, ᱡᱟᱦᱟᱸ ᱠᱤ ᱟᱯᱮ ᱡᱟᱦᱟᱸ ᱠᱚᱞ ᱫᱮᱢ ᱡᱟᱦᱟᱸ ᱡᱚ ᱟᱯᱮ ᱯᱮ ᱤᱭᱩᱡᱽ ᱮᱜᱼᱟ, ᱚᱱᱟ ᱟᱯᱮ ᱯᱮ ᱪᱮᱧᱡᱽ ᱠᱮᱭᱟ ᱪᱮᱫ ᱞᱮᱠᱟᱨᱮ᱾ ᱛᱚ ᱫᱮᱞᱟ ᱵᱚ, ᱟᱹᱰᱤ ᱱᱟᱯᱟᱭ ᱴᱨᱤᱠ ᱠᱟᱱᱟ, ᱟᱯᱮ ᱧᱮᱞ ᱯᱮ ᱢᱟᱲᱟᱝ ᱥᱮᱫ ᱵᱷᱤᱰᱤᱭᱳ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱮ᱾ ᱟᱨ ᱤᱱᱟᱹ ᱛᱟᱭᱚᱢ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ ᱠᱚᱢᱮᱱᱴ ᱢᱮ ᱟᱨ ᱵᱷᱤᱰᱤᱭᱳ ᱞᱟᱭᱤᱠ ᱢᱮ᱾ ᱢᱟ ᱛᱚᱵᱮ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱯᱷᱨᱮᱱᱰ, ᱧᱮᱞᱮᱫᱼᱟ ᱯᱮ, ᱛᱚ ᱟᱯᱮ ᱡᱟᱦᱟᱸ ᱜᱮ ᱯᱷᱳᱱ ᱡᱩᱫᱤ ᱦᱤᱡᱩᱜᱼᱟ, ᱛᱚ ᱱᱚᱝᱠᱟ ᱟᱯᱮ ᱯᱮ ᱧᱮᱞ ᱦᱚᱪᱚ ᱠᱮᱜᱼᱟ ᱟᱯᱮ ᱰᱤᱥᱯᱞᱮ᱾ ᱛᱚ ᱟᱯᱮ ᱡᱩᱫᱤ ᱱᱚᱝᱠᱟ ᱪᱮᱛᱟᱱ ᱥᱮᱫ ᱱᱚᱣᱟ ᱯᱮ ᱰᱷᱟᱠᱟᱭᱟ, ᱮᱱᱠᱷᱟᱱ ᱫᱚ ᱠᱚᱴᱟᱜᱼᱟ, ᱞᱟᱛᱟᱨ ᱥᱮᱫ ᱡᱩᱫᱤ ᱯᱮ ᱟᱹᱜᱩᱭᱟ, ᱮᱱᱠᱷᱟᱱ ᱫᱚ ᱨᱤᱥᱤᱵᱷᱚᱜᱼᱟ᱾ ᱛᱚ ᱡᱩᱫᱤ ᱟᱯᱮ ᱱᱚᱝᱠᱟ ᱜᱮ ᱪᱮᱫ ᱞᱮᱠᱟ ᱯᱮ ᱤᱭᱩᱡᱽ ᱠᱮᱭᱟ, ᱱᱚᱣᱟ ᱞᱟᱹᱭ ᱟᱯᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱪᱮᱫ ᱯᱮ ᱪᱤᱠᱟᱹᱭᱟ? ᱟᱯᱮ ᱥᱮᱱᱚᱜ ᱟᱯᱮ ᱯᱞᱮ ᱥᱴᱳᱨ᱾ ᱯᱞᱮ ᱥᱴᱳᱨ ᱨᱮ ᱱᱚᱰᱮ ᱟᱯᱮ ᱥᱟᱨᱪ ᱟᱯᱮ ᱠᱟᱞᱟᱨ ᱫᱮᱢ, ᱚᱸᱰᱮ ᱠᱞᱤᱠ ᱠᱮᱜᱼᱟ ᱯᱮ᱾ ᱛᱚ ᱧᱮᱞ ᱢᱮ, ᱪᱮᱛᱟᱱ ᱨᱮ ᱦᱮᱡ ᱟᱠᱟᱱᱟ᱾ ᱛᱚ ᱤᱧᱤᱧ ᱳᱯᱮᱱ ᱟᱠᱟᱫᱼᱟ᱾ ᱯᱳᱭᱞᱳ ᱤᱧ ᱱᱚᱣᱟᱧ ᱟᱱᱤᱱᱥᱴᱚᱞ ᱨᱮᱜᱮ, ᱛᱚᱵᱮ ᱮᱱᱟᱝ ᱤᱧ ᱟᱯᱮᱧ ᱞᱟᱹᱭ ᱫᱟᱲᱮᱭᱟᱯᱮᱭᱟ ᱡᱮ ᱱᱚᱣᱟ ᱥᱮᱴᱤᱝ ᱟᱯᱮ ᱪᱮᱫ ᱞᱮᱠᱟ ᱥᱮᱴᱤᱝ ᱟᱯᱮ ᱢᱮᱱᱛᱮ᱾ ᱛᱚ ᱤᱱᱟᱹ ᱛᱟᱭᱚᱢ ᱟᱯᱮ ᱪᱮᱫ ᱯᱮ ᱪᱤᱠᱟᱹᱭᱟ? ᱤᱱᱥᱴᱚᱞ ᱚᱞ ᱠᱚᱜᱼᱟ, ᱚᱱᱟ ᱤᱱᱥᱴᱚᱞ ᱨᱮᱯᱮ ᱠᱞᱤᱠᱟ᱾ ᱛᱚ ᱦᱩᱭᱱᱟ᱾ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱯᱮ ᱧᱟᱢ ᱟᱯᱮᱭᱟ᱾ ᱤᱱᱥᱴᱚᱞ ᱮᱱᱟ᱾ ᱤᱱᱥᱴᱚᱞ ᱮᱱ ᱛᱟᱭᱚᱢ ᱱᱚᱰᱮ ᱳᱯᱮᱱ ᱞᱟᱛᱟᱨ ᱨᱮ ᱚᱞ ᱟᱠᱟᱱᱟ᱾ ᱛᱚ ᱱᱚᱣᱟ ᱳᱯᱮᱱ ᱨᱮ ᱟᱯᱮ ᱠᱞᱤᱠ ᱯᱮ᱾ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱨᱜᱮ ᱟᱯᱮ ᱦᱮᱡ ᱟᱯᱮᱭᱟ᱾ ᱛᱚ ᱱᱚᱰᱮ ᱧᱮᱞ ᱢᱟ ᱪᱮᱫ ᱪᱮᱫ ᱦᱩᱭᱩᱜᱼᱟ᱾ ᱛᱚ ᱱᱚᱰᱮ ᱟᱯᱮ ᱟᱞᱟᱣ ᱯᱚᱯ ᱣᱤᱱᱰᱳᱡᱽ, ᱮᱸᱰᱮ ᱠᱷᱚᱱ ᱛᱮ storage, read contact, read phone status, allow call phone᱾ ᱛᱚ ᱟᱯᱮ ᱥᱴᱟᱨᱴ ᱨᱮ ᱠᱞᱤᱠ ᱯᱮ, ᱚᱴᱳᱢᱮᱴᱤᱠᱞᱤ ᱚᱱᱟ ᱠᱚ ᱡᱚᱛᱚ ᱟᱡ ᱛᱮᱜᱮ ᱮᱞᱟᱣᱚᱜᱼᱟ᱾ ᱛᱚ ᱱᱚᱰᱮ ᱫᱚ ᱟᱯᱮ allow display over other app, ᱚᱸᱰᱮ ᱟᱯᱮ ᱮᱞᱟᱣ ᱯᱮ᱾ ᱮᱸᱰᱮ ᱠᱷᱚᱱ ᱛᱮ ᱚᱴᱳᱢᱮᱴᱤᱠᱞᱤ ᱟᱯᱮ ᱟᱨᱜᱮ ᱱᱚᱰᱮ ᱟᱞᱟᱣ ᱞᱟᱹᱜᱤᱫ ᱛᱮ ᱚᱯᱥᱚᱱ ᱟᱨᱜᱮ ᱦᱮᱡ ᱟᱯᱮᱭᱟ, ᱚᱸᱰᱮ ᱮᱞᱟᱣ ᱯᱮ᱾ ᱛᱚ ᱦᱩᱭᱱᱟ᱾ ᱤᱱᱟᱹ ᱛᱟᱭᱚᱢ ᱪᱮᱫ ᱯᱮ ᱪᱤᱠᱟᱹᱭᱟ? ᱟᱯᱮ ᱱᱚᱰᱮ ᱧᱮᱞ ᱯᱮ, ᱟᱯᱮ ᱚᱠᱟ ᱯᱮ ᱠᱩᱥᱤᱭᱟᱜᱼᱟ ᱚᱱᱟᱜᱮ ᱟᱯᱮ ᱫᱚᱦᱚ ᱠᱮᱭᱟ ᱯᱮ᱾ ᱛᱚ ᱱᱚᱰᱮ ᱫᱮᱢ ᱚᱱ ᱚᱯᱷ ᱱᱚᱰᱮ ᱢᱮᱱᱟᱜᱼᱟ᱾ ᱮᱸᱰᱮ ᱠᱷᱚᱱ ᱛᱮ ᱱᱚᱰᱮ ᱟᱯᱮ ᱠᱞᱤᱠ ᱠᱮᱜᱼᱟ ᱯᱮ, ᱟᱯᱮ ᱱᱚᱣᱟ ᱵᱷᱤᱛᱨᱤ ᱠᱷᱚᱱᱟᱜ ᱚᱠᱟ ᱯᱮ ᱠᱩᱥᱤᱭᱟᱜᱼᱟ ᱚᱱᱟ ᱟᱯᱮ ᱯᱮ ᱫᱚᱦᱚ ᱠᱮᱭᱟ᱾ ᱛᱚ ᱫᱷᱚᱨᱟ ᱡᱟᱠ ᱱᱚᱣᱟ ᱟᱹᱞᱤᱧ ᱞᱤᱧ ᱠᱩᱥᱤᱭᱟᱜᱼᱟ, ᱱᱚᱣᱟ ᱫᱮᱢ᱾ ᱛᱚ ᱱᱟᱥᱮᱱᱟᱜ ᱱᱚᱣᱟ ᱰᱟᱣᱩᱱᱞᱳᱰ ᱞᱟᱹᱜᱤᱫ ᱯᱨᱚᱥᱮᱥ ᱠᱷᱚᱡᱚᱜᱼᱟᱭ᱾ ᱛᱚ ᱧᱮᱞ ᱢᱮ ᱱᱚᱣᱟ ᱱᱚᱝᱠᱟᱭᱮᱱᱟ᱾ ᱮᱸᱰᱮ ᱠᱷᱚᱱ ᱛᱮ ᱱᱚᱰᱮ ᱟᱯᱮ ᱚᱠᱚᱭ ᱠᱚᱠᱚ ᱯᱷᱳᱱ ᱠᱷᱟᱱ ᱫᱚ ᱟᱯᱮ ᱚᱱᱠᱟᱜᱼᱟ᱾ ᱛᱚ ᱫᱷᱚᱨᱟ ᱡᱟᱠ ᱱᱩᱭᱮ ᱯᱷᱳᱱ ᱠᱷᱟᱱ ᱚᱸᱰᱮ ᱚᱱᱠᱟᱜᱼᱟ᱾ ᱛᱚ ᱮᱸᱰᱮ ᱠᱷᱚᱱ ᱛᱮ ᱥᱮᱴ ᱨᱤᱧ ᱠᱞᱤᱠᱮᱜᱼᱟ᱾ ᱛᱚ ᱚᱴᱳᱢᱮᱴᱤᱠᱞᱤ ᱥᱮᱴ ᱮᱱᱟ ᱚᱱᱟ᱾ ᱮᱸᱰᱮ ᱠᱷᱚᱱ ᱛᱮ ᱧᱮᱞ ᱢᱮ ᱥᱮᱴᱤᱝ ᱨᱮ ᱦᱤᱡᱩᱜ ᱢᱟ, ᱥᱮᱴᱤᱝ ᱨᱮ ᱪᱮᱫ ᱦᱚᱸ ᱚᱱᱠᱟ ᱵᱟᱹᱪᱩᱜ ᱟᱹᱱᱤᱡ᱾ ᱛᱚ ᱧᱮᱞ ᱯᱮ ᱟᱯᱮ ᱱᱚᱣᱟ ᱡᱩᱫᱤ ᱟᱯᱮ ᱱᱚᱰᱮ ᱟᱯᱮ ᱮᱱᱠᱷᱟᱱ ᱫᱚ ᱠᱟᱹᱴᱤᱡ, ᱱᱚᱣᱟ ᱡᱩᱫᱤ ᱱᱚᱰᱮ ᱠᱷᱟᱱ ᱫᱚ ᱟᱯᱮ ᱨᱤᱥᱤᱵᱷ ᱠᱚᱜᱼᱟ᱾ ᱛᱚ ᱯᱷᱨᱮᱱᱰ, ᱟᱯᱮ ᱱᱚᱣᱟ ᱧᱮᱞ ᱠᱮᱜᱼᱟ ᱯᱮ ᱪᱮᱫ ᱞᱮᱠᱟ ᱦᱩᱭᱱᱟ ᱢᱮᱱᱛᱮ᱾ ᱛᱚ ᱱᱚᱝᱠᱟ ᱜᱮ ᱡᱩᱫᱤ ᱟᱯᱮ ᱫᱮᱢ ᱟᱯᱮ ᱡᱩᱫᱤ ᱤᱭᱟᱹ ᱥᱟᱱᱟᱭᱮᱫ ᱯᱮᱭᱟ, ᱮᱱᱠᱷᱟᱱ ᱫᱚ ᱟᱯᱮ ᱪᱮᱫ ᱯᱮ ᱪᱤᱠᱟᱹᱭᱟ? ᱠᱚᱞᱟᱨ ᱫᱮᱢ ᱚᱞ ᱠᱟᱛᱮ ᱟᱯᱮ ᱯᱮ ᱥᱟᱨᱪᱟ, ᱥᱟᱨᱪ ᱠᱮᱫ ᱠᱷᱟᱱ ᱟᱯᱮ ᱟᱹᱜᱩ ᱯᱮᱭᱟᱭ᱾ ᱮᱸᱰᱮ ᱠᱷᱚᱱ ᱛᱮ ᱟᱯᱮ ᱤᱱᱥᱴᱚᱞ ᱯᱮ, ᱮᱸᱰᱮ ᱠᱷᱚᱱ ᱛᱮ ᱡᱟᱦᱟᱸ ᱞᱮᱠᱟ ᱥᱮᱴᱤᱝ ᱤᱧ ᱞᱟᱹᱭᱮᱫ ᱯᱮ ᱚᱱᱠᱟ ᱟᱯᱮ ᱥᱮᱴᱤᱝ ᱯᱮ ᱟᱨ ᱤᱭᱩᱡᱽ ᱯᱮ᱾ ᱢᱟ ᱛᱚᱵᱮ ᱯᱷᱨᱮᱱᱰ, ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱯᱮ᱾ ᱡᱚᱦᱟᱨ ᱜᱮ᱾